ᱪᱚᱞᱚ, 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 ᱪᱚᱞᱚ᱾ ᱛᱤᱸᱜᱩ ᱞᱮᱱ ᱯᱮ, ᱛᱤᱸᱜᱩ ᱞᱮᱱ ᱯᱮ᱾ ᱚᱠᱟ ᱛᱮᱵᱤᱱ ᱪᱟᱞᱟᱜᱼᱟ? ᱮ, ᱞᱚᱜᱚᱱ ᱦᱤᱡᱩᱜ ᱯᱮ, ᱞᱚᱜᱚᱱ ᱦᱤᱡᱩᱜ ᱯᱮ, ᱪᱚᱞᱚᱢ ᱵᱟᱧᱪᱟᱣ ᱠᱟᱱᱟ᱾ ᱫᱟᱫᱩ ᱥᱟᱨ, ᱪᱚᱞᱚ, ᱫᱟᱱᱟᱭ ᱦᱤᱡᱩᱜ ᱠᱟᱱ ᱫᱚᱭ᱾ ᱫᱟᱱᱟ ᱦᱤᱡᱩᱜ ᱠᱟᱱᱟ? ᱞᱚᱜᱚᱱ, ᱫᱟᱱᱟ ᱦᱤᱡᱩᱜ ᱠᱟᱱᱟ, ᱞᱚᱜᱚᱱ ᱫᱟᱹᱲ ᱯᱮ, ᱦᱟᱭ ᱨᱮ, ᱦᱟᱭ ᱨᱮ᱾ ᱪᱤᱞᱤ ᱫᱟᱱᱟ ᱦᱤᱡᱩᱜ ᱠᱟᱱᱟ? ᱚᱠᱟ ᱛᱮᱯᱮ ᱫᱟᱹᱲ ᱠᱟᱜᱼᱟ? ᱡᱚᱦᱟᱨ ᱜᱮ, ᱥᱟᱨ, ᱡᱚᱦᱟᱨ ᱜᱮ᱾ ᱥᱟᱨ, ᱱᱚᱜᱼᱚᱭ ᱟᱸᱡᱚᱢ ᱵᱤᱱ, ᱦᱮᱸ? ᱦᱳᱭ᱾ ᱨᱟᱡᱽᱜᱷᱟᱴ ᱱᱩᱠᱩᱧ ᱤᱫᱤᱭᱮᱫ ᱠᱚᱣᱟ, ᱨᱟᱡᱽᱜᱷᱟᱴ ᱨᱮᱞ ᱜᱟᱹᱰᱤ ᱴᱷᱮᱱ᱾ ᱨᱟᱡᱽᱜᱷᱟᱴ ᱯᱮ ᱪᱟᱞᱟᱜ ᱠᱟᱱᱟ? ᱨᱮᱞ ᱜᱟᱹᱰᱤ ᱨᱮ ᱫᱩᱲᱩᱵ ᱠᱟᱛᱮ ᱵᱟᱦᱨᱮ ᱫᱤᱥᱚᱢ ᱞᱮ ᱥᱮᱱᱚᱜᱼᱟ᱾ ᱦᱳᱭ, ᱚᱱᱟ ᱫᱟᱱᱟ ᱠᱷᱟᱹᱛᱤᱨ ᱜᱮ᱾ ᱫᱟᱱᱟ ᱠᱷᱟᱹᱛᱤᱨ ᱯᱮ ᱪᱟᱞᱟᱜ ᱠᱟᱱᱟ? ᱟᱨ ᱵᱟᱪᱮᱛᱟ? ᱢᱟᱱᱮ, ᱪᱮᱫ ᱤᱧ ᱞᱟᱹᱭᱟ, ᱢᱟᱱᱮ, ᱢᱟᱲᱟᱝ ᱤᱧ ᱟᱸᱡᱚᱢ ᱞᱮᱫᱼᱟ, ᱛᱟᱨᱟᱥᱤᱧ ᱮ ᱦᱮᱡ ᱞᱮᱱᱟᱭ, ᱵᱩᱡᱷᱟᱹᱣ? ᱟᱪᱪᱷᱟ᱾ ᱩᱱᱤ ᱡᱷᱚᱛᱚ ᱦᱚᱲᱮ ᱜᱚᱡ ᱪᱟᱵᱟ ᱞᱮᱫ ᱠᱚᱣᱟ᱾ ᱦᱮᱸ᱾ ᱟᱫᱚ ᱱᱤᱭᱟᱹ ᱫᱷᱟᱣ ᱫᱟᱱᱟᱭ ᱦᱤᱡᱩᱜ ᱠᱟᱱᱟᱭ, ᱪᱮ ᱱᱩᱭ ᱦᱚᱸᱭ ᱜᱚᱡ ᱞᱮᱭᱟᱭ ᱪᱮᱛᱟ, ᱚᱱᱟ ᱵᱚᱛᱚᱨ ᱛᱮᱞᱮ ᱥᱮᱱᱚᱜ ᱠᱟᱱᱟᱞᱮ᱾ ᱦᱮᱸ? ᱦᱮᱸ, ᱟᱫᱚ? ᱮ ᱜᱩᱢᱟᱹ, ᱟᱢ ᱫᱚ ᱵᱟᱢ ᱵᱟᱲᱟᱭᱟ? ᱟᱫᱚ ᱪᱮᱫ, ᱟᱢ ᱫᱚ ᱚᱱᱟ ᱵᱟᱠᱷᱨᱟ ᱫᱚ ᱵᱟᱢ ᱫᱟᱲᱮᱭᱟᱜᱼᱟ? ᱚᱱᱟ ᱵᱟᱠᱷᱨᱟ ᱤᱧ ᱫᱚ ᱵᱟᱹᱧ ᱫᱟᱲᱮᱭᱟᱜᱼᱟ᱾ ᱟᱫᱚ ᱪᱮᱫ ᱟᱫᱚ? ᱫᱟᱱᱟ ᱯᱟᱨᱟ ᱥᱠᱩᱞ ᱨᱮ ᱧᱟᱢᱚᱜ ᱠᱟᱱᱟ᱾ ᱥᱠᱩᱞ ᱨᱮ? ᱟᱫᱚ? ᱦᱮᱸ, ᱦᱮᱸ᱾ ᱨᱚᱦᱚᱲᱟᱜ ᱫᱚ ᱵᱩᱨᱩ ᱨᱮᱧ ᱟᱹᱜᱩᱭᱟ᱾ ᱦᱮᱸ᱾ ᱟᱨ ᱡᱩᱫᱤ ᱫᱟᱜᱟᱜ ᱧᱟᱢᱚᱜᱼᱟ, ᱦᱮᱸ᱾ ᱚᱱᱟ ᱫᱚ ᱰᱷᱤᱝᱠᱤ ᱨᱮ᱾ ᱦᱮᱸ, ᱞᱟᱹᱭ ᱯᱮ᱾ ᱦᱮᱸ᱾ ᱟᱯᱮ ᱯᱟᱨᱮᱧ ᱨᱚᱯᱚᱲᱤᱧ ᱟᱸᱡᱚᱢ ᱟᱠᱟᱫ ᱯᱮ ᱦᱟᱸᱰᱮ᱾ ᱦᱮᱸ᱾ ᱚᱠᱟᱨᱮ ᱪᱤᱞᱤ ᱯᱷᱤᱞᱢ ᱥᱴᱟᱨ ᱧᱩᱛᱩᱢᱟᱱᱮ ᱦᱤᱡᱩᱜ ᱠᱟᱱᱟᱭ᱾ ᱪᱤᱞᱤ? ᱩᱱᱤ ᱥᱟᱞᱟᱜ ᱥᱮᱞᱯᱷᱤ ᱞᱟᱹᱜᱤᱫ ᱛᱤᱧ ᱦᱮᱡ ᱟᱠᱟᱱᱟᱹᱧ᱾ ᱯᱷᱤᱞᱢ ᱥᱴᱟᱨ ᱧᱩᱛᱩᱢᱟᱱ ᱫᱟᱱᱟ᱾ ᱟᱫᱚ? ᱚᱠᱟ ᱥᱮᱱᱤᱧ ᱫᱟᱹᱲᱟ? ᱦᱚᱨ ᱜᱮ ᱵᱟᱹᱧ ᱧᱟᱢ ᱫᱟᱲᱮᱭᱟᱜ ᱠᱟᱱᱟ᱾ ᱱᱚᱣᱟ ᱦᱚᱨ ᱛᱤᱧ ᱫᱟᱹᱲᱟ ᱥᱮ ᱱᱚᱣᱟ ᱦᱚᱨ ᱛᱤᱧ ᱫᱟᱹᱲᱟ? ᱵᱟᱵᱟᱨᱮ, ᱵᱟᱵᱟᱨᱮ, ᱴᱮᱱᱥᱚᱱ ᱪᱟᱵᱟᱭᱮᱱᱟᱹᱧ᱾ ᱮ ᱜᱚ, ᱞᱚᱜᱚᱱ ᱚᱰᱚᱠᱚᱜ ᱢᱮᱥᱮ, ᱞᱚᱜᱚᱱ ᱚᱰᱚᱠᱚᱜ ᱢᱮ᱾ ᱵᱟᱠᱥᱚ ᱠᱚ ᱟᱹᱜᱩ ᱠᱟᱛᱮ ᱞᱚᱜᱚᱱ ᱦᱤᱡᱩᱜ ᱢᱮ, ᱞᱚᱜᱚᱱ ᱞᱟᱝ ᱫᱟᱹᱲ ᱞᱮᱜᱮ᱾ ᱟᱨ ᱠᱚ ᱚᱠᱟ ᱪᱟᱵᱟᱭᱮᱱᱟ? ᱡᱚᱛᱚ ᱦᱚᱲ ᱚᱰᱚᱠᱚᱜ ᱯᱮ, ᱚᱰᱚᱠᱚᱜ ᱯᱮ᱾ ᱦᱮᱸ, ᱫᱟᱱᱟᱭ ᱦᱤᱡᱩᱜ ᱠᱟᱱ ᱫᱚᱭ᱾ ᱞᱚᱜᱚᱱ ᱚᱰᱚᱠᱚᱜ ᱯᱮ ᱡᱚᱛᱚ ᱦᱚᱲ, ᱫᱟᱱᱟᱭ ᱥᱮᱴᱮᱨ ᱪᱟᱵᱟᱭᱮᱱᱟ᱾ ᱦᱮᱸ, ᱛᱤᱱ ᱨᱮᱠᱚ ᱚᱰᱚᱠᱚᱜᱼᱟ, ᱵᱟᱵᱟ ᱨᱮ ᱵᱟᱵᱟ᱾ ᱠᱷᱟᱹᱞᱤᱧ ᱟᱫ ᱵᱟᱝ ᱠᱟᱱᱟ᱾ ᱫᱮᱞᱟ, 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 ᱞᱚᱜᱚᱱ ᱦᱤᱡᱩᱜ ᱯᱮ, ᱞᱚᱜᱚᱱ ᱦᱤᱡᱩᱜ ᱯᱮ, ᱫᱮᱞᱟ᱾ ᱮ ᱜᱚ, ᱦᱤᱡᱩᱜ ᱢᱮᱥᱮ, ᱞᱚᱜᱚᱱᱚᱜ ᱢᱮ᱾ ᱦᱟᱯᱮ᱾ ᱟᱭᱳ ᱵᱟᱵᱟ᱾ ᱮᱠᱞᱟ ᱵᱟᱧᱪᱟᱜ ᱥᱟᱱᱟᱭᱮᱫ ᱢᱮ ᱫᱚ᱾ ᱮ ᱜᱚ, ᱚᱱᱟ ᱠᱟᱛᱷᱟ ᱫᱚ ᱵᱟᱝ, ᱡᱷᱚᱛᱚᱧ ᱟᱹᱜᱩ ᱠᱟᱜᱼᱟ ᱜᱚ᱾ ᱡᱷᱚᱛᱚᱢ ᱟᱹᱜᱩ ᱠᱟᱜᱼᱟ ᱛᱚ? ᱦᱳᱭ᱾ ᱤᱭᱟᱹ ᱛᱟᱦᱮᱸ ᱠᱟᱱ ᱫᱚ ᱦᱟᱱᱟ 5000 ᱴᱟᱠᱟᱧ ᱫᱚᱦᱚ ᱞᱮᱫ ᱫᱚ᱾ ᱚᱱᱟ ᱠᱚᱦᱚᱸ ᱡᱷᱚᱛᱚ ᱥᱚᱱᱟ ᱨᱩᱯᱟᱹ ᱠᱚ ᱡᱷᱚᱛᱚᱧ ᱥᱟᱢᱵᱟᱣ ᱠᱟᱜᱼᱟ᱾ ᱥᱚᱱᱟ ᱨᱩᱯᱟᱹ ᱠᱚ ᱡᱷᱚᱛᱚᱢ ᱥᱟᱢᱵᱟᱣ ᱠᱟᱜᱼᱟ᱾ ᱟᱢ ᱞᱩᱜᱽᱲᱤ ᱡᱷᱚᱛᱚᱢ ᱟᱹᱜᱩ ᱠᱟᱜ ᱞᱟᱝ᱾ ᱞᱩᱜᱽᱲᱤᱧ ᱟᱹᱜᱩ ᱠᱟᱜᱼᱟ, ᱱᱤᱭᱟᱹ ᱛᱮᱜᱮ ᱢᱤᱫ ᱪᱟᱸᱫᱚ ᱜᱟᱱ ᱫᱚ ᱦᱟᱸᱜ ᱞᱟᱝ ᱤᱭᱟᱹᱜᱼᱟ᱾ ᱦᱚᱸ, ᱦᱚᱸ᱾ ᱤᱱᱟᱹ ᱯᱚᱨᱮ ᱩᱱᱤ ᱩᱴᱷᱟᱹᱣᱮᱱ ᱯᱚᱨᱮ ᱦᱟᱸᱜ ᱞᱟᱝ ᱨᱩᱣᱟᱹᱲ ᱦᱤᱡᱩᱜ ᱜᱮᱫᱚ, ᱦᱮᱸ? ᱚᱠᱟᱨᱮ ᱥᱮᱴᱮᱨ ᱠᱟᱜᱼᱟᱭ? ᱚᱠᱟᱨᱮ ᱥᱮᱴᱮᱨ ᱠᱟᱜᱼᱟᱭ? ᱞᱟᱹᱭᱮᱫᱼᱟ ᱠᱚ ᱱᱚᱜᱼᱚ ᱱᱟ ᱱᱚᱲᱜᱚᱡᱟ ᱯᱚᱞᱚᱭ ᱥᱮᱴᱮᱨ ᱠᱟᱜᱼᱟᱭ᱾ ᱮ ᱜᱚ, ᱦᱮᱸ? ᱟᱫᱚ ᱵᱟᱞᱟᱝ ᱛᱤᱸᱜᱩᱱᱟ᱾ ᱜᱚᱡ ᱪᱟᱵᱟ, ᱩᱱᱤ ᱦᱟᱸᱜ ᱥᱮᱴᱮᱨᱮᱱ ᱢᱟᱱᱮ ᱜᱚᱡ ᱪᱟᱵᱟ ᱠᱚᱣᱟᱭ, ᱵᱩᱡᱷᱟᱹᱣ? ᱦᱳᱭ, ᱦᱳᱭ᱾ ᱮ, ᱧᱩᱛᱩᱢᱮᱢ ᱟᱸᱡᱚᱢ ᱠᱟᱜ ᱫᱚ? ᱦᱳᱭ ᱜᱚ᱾ ᱦᱮᱸ? ᱦᱳᱭ, ᱪᱮᱫ ᱨᱮ? ᱱᱩᱭ ᱫᱚ ᱩᱱᱤ ᱫᱚ ᱵᱟᱝᱟ᱾ ᱟᱫᱚ? ᱩᱱᱤ ᱢᱟᱲᱟᱝ ᱮ ᱜᱚᱡᱮᱫ ᱠᱚ ᱛᱟᱦᱮᱸᱫ ᱫᱚ, ᱦᱮᱸ᱾ ᱩᱱᱤ ᱫᱚ ᱫᱟᱨᱟᱥᱤᱧ ᱛᱟᱭ ᱧᱩᱛᱩᱢ᱾ ᱵᱩᱡᱷᱟᱹᱣ? ᱱᱩᱭ ᱫᱚ ᱫᱟᱱᱟ᱾ ᱫᱟᱱᱟ ᱥᱤᱝ ᱥᱮ ᱫᱟᱱᱟ ᱴᱩᱰᱩ, ᱪᱤᱞᱤ ᱛᱟᱨ ᱡᱮᱦᱩ ᱜᱚᱡᱮᱫ ᱠᱚᱣᱟᱭ ᱟᱹᱰᱤ ᱡᱳᱨ᱾ ᱦᱮᱸ? ᱪᱚᱞᱚ ᱜᱚ, ᱪᱚᱞᱚ ᱞᱚᱜᱚᱱ᱾ ᱪᱟᱞᱟᱣ ᱩᱛᱟᱹᱨᱚᱜ ᱟᱞᱟᱝ, ᱦᱮᱸ? ᱞᱚᱜᱚᱱ, ᱤᱧ ᱜᱤᱧ ᱢᱟᱲᱟᱝ ᱠᱟᱱᱟ ᱵᱟᱠᱷᱟᱱ᱾ ᱦᱟᱯᱮ, ᱦᱟᱯᱮ, ᱦᱟᱯᱮ᱾ ᱦᱟᱱᱠᱤᱱ ᱵᱩᱞ ᱛᱤᱠᱤᱱ ᱠᱤᱱ ᱦᱤᱡᱩᱜ ᱠᱟᱱᱟ᱾ ᱦᱟᱯᱮ, ᱦᱟᱯᱮ, ᱩᱱᱠᱤᱱ ᱞᱟᱝ ᱛᱟᱺᱜᱤ ᱧᱚᱜ ᱠᱤᱱᱟ᱾ ᱩᱱᱠᱤᱱ ᱞᱟᱝ ᱛᱟᱺᱜᱤ ᱠᱤᱱᱟ᱾ ᱛᱟᱺᱜᱤ ᱧᱚᱜ ᱠᱤᱱᱟ᱾ ᱤᱧ ᱫᱚ ᱵᱟᱠᱷᱟᱱ ᱤᱧ ᱞᱚᱜᱚᱱᱚᱜ ᱠᱟᱱᱟ, ᱚᱠᱟ ᱥᱮᱱᱤᱧ ᱫᱟᱹᱲᱟ? ᱮ, ᱵᱩᱞ, ᱞᱚᱜᱚᱱ ᱦᱤᱡᱩᱜ ᱢᱮ, ᱞᱚᱜᱚᱱ ᱦᱤᱡᱩᱜ ᱢᱮ᱾ ᱦᱟᱯᱮ, ᱦᱟᱯᱮ, ᱦᱟᱯᱮ᱾ ᱮ ᱢᱟᱹᱭ, ᱦᱟᱯᱮ᱾ ᱤᱭᱟᱹ, ᱟᱹᱵᱤᱱ ᱦᱚᱸ ᱟᱹᱞᱤᱧ ᱥᱟᱞᱟᱜ ᱜᱮ ᱛᱚ? ᱟᱹᱞᱤᱧ ᱦᱚᱸᱞᱤᱧ ᱪᱟᱞᱟᱜᱼᱟ, ᱟᱹᱵᱤᱱ ᱥᱟᱞᱟᱜ ᱜᱮ᱾ ᱨᱮᱰᱤ ᱛᱚ? ᱟᱹᱵᱤᱱ ᱚᱸᱰᱮ ᱜᱮᱵᱤᱱ ᱪᱟᱞᱟᱜ ᱠᱟᱱᱟ? ᱦᱳᱭ, ᱦᱳᱭ᱾ ᱮ ᱜᱚ, ᱚᱠᱟ ᱨᱮᱠᱚ ᱮᱢᱚᱜ ᱠᱟᱱᱟ? ᱟᱫᱚ ᱥᱮ ᱵᱩᱲᱦᱤᱭᱟ, ᱚᱱᱟ ᱥᱩᱨ ᱨᱮᱜᱮ ᱠᱚ ᱮᱢᱚᱜ ᱠᱟᱱᱟ᱾ ᱚᱱᱟ ᱥᱩᱨ ᱧᱚᱜ ᱨᱮᱜᱮ? ᱡᱩᱫᱤ ᱨᱚᱦᱚᱲᱟᱜ ᱠᱚ ᱮᱢᱟ ᱞᱟᱝᱟ, ᱵᱩᱲᱦᱤ ᱨᱮᱞᱟᱝ ᱥᱟᱢᱵᱟᱣᱟ, ᱟᱨ ᱡᱩᱫᱤ ᱫᱟᱜᱟᱜ ᱠᱚ ᱮᱢᱟ ᱞᱟᱝᱟ, ᱰᱤᱯᱪᱤ ᱨᱮᱞᱟᱝ ᱥᱟᱢᱵᱟᱣᱟ᱾ ᱟᱫᱚ ᱵᱩᱲᱦᱤ ᱠᱤᱱ ᱟᱸᱡᱚᱢᱟ᱾ ᱵᱟᱹᱞᱩ ᱠᱚ ᱢᱟ᱾ ᱦᱮᱸ᱾ ᱪᱚᱞᱚ, ᱪᱚᱞᱚ, ᱞᱚᱜᱚᱱ, ᱞᱚᱜᱚᱱ, ᱪᱚᱞᱚ, ᱪᱟᱞᱟᱜ᱾ ᱪᱟᱞᱟᱜ ᱵᱚᱱ᱾ ᱦᱳᱭ, ᱪᱚᱞᱚ᱾ ᱭᱟ, ᱟᱹᱠᱤᱱ ᱜᱮᱠᱤᱱ ᱢᱟᱲᱟᱝ ᱮᱱᱟ᱾ ᱪᱚᱞᱚ, ᱞᱚᱜᱚᱱ᱾ ᱮ ᱴᱷᱩᱯ, ᱮ ᱴᱷᱩᱯ, ᱪᱮᱫ ᱮᱢ ᱪᱤᱠᱟᱹᱭᱟ? ᱫᱟᱱᱟ ᱧᱟᱢᱚᱜ ᱠᱟᱱᱟ, ᱦᱤᱡᱩᱜ ᱢᱮ ᱞᱚᱜᱚᱱ᱾ ᱦᱤᱡᱩᱜ ᱢᱮ, ᱦᱤᱡᱩᱜ ᱢᱮ᱾ ᱫᱟᱱᱟ ᱦᱤᱡᱩᱜ ᱠᱟᱱᱟ᱾ ᱮ ᱴᱷᱩᱯ ᱫᱟ, ᱭᱟ, ᱦᱤᱡᱩᱜ ᱵᱤᱱ, ᱭᱟ, ᱱᱟᱛᱮ ᱵᱚᱱ ᱪᱟᱞᱟᱜᱼᱟ, ᱭᱟ, ᱱᱟᱛᱮ᱾ ᱚᱱᱟ ᱦᱚᱨ ᱛᱮᱫᱚ ᱵᱟᱝ, ᱱᱚᱣᱟ ᱦᱚᱨ ᱛᱮ ᱥᱩᱵᱤᱫᱷᱟ᱾ ᱪᱚᱞᱚ, ᱪᱚᱞᱚ, ᱪᱚᱞᱚ᱾ ᱫᱟᱱᱟ ᱦᱤᱡᱩᱜ ᱠᱟᱱᱟ, ᱞᱚᱜᱚᱱ ᱦᱤᱡᱩᱜ ᱢᱮ᱾ ᱦᱮᱸ? ᱫᱟᱱᱟ? ᱪᱤᱞᱤ ᱫᱟᱱᱟ? ᱟᱞᱵᱚᱢ ᱦᱤᱨᱳ ᱥᱮ ᱯᱷᱤᱞᱢ ᱦᱤᱨᱳ ᱥᱮ ᱥᱚᱨᱠᱟᱥ ᱦᱩᱭᱩᱜ ᱠᱟᱱᱟ? ᱚᱠᱟ ᱛᱮᱠᱚ ᱫᱟᱹᱲ ᱠᱟᱜᱼᱟ? ᱦᱟᱯᱮ ᱥᱮ ᱤᱧ ᱩᱴᱷᱟᱹᱣ ᱞᱮᱱ ᱜᱮ᱾ ᱮ ᱜᱚ, ᱛᱷᱤᱨ ᱦᱟᱛᱟᱲᱚᱜ ᱢᱮ ᱦᱟᱯᱮ᱾ ᱟᱢ ᱚᱲᱟᱜ ᱨᱩᱣᱟᱹᱲ ᱢᱮ, ᱦᱳᱭ᱾ ᱤᱧ ᱪᱟᱞᱟᱜ ᱠᱟᱹᱱᱟᱹᱧ᱾ ᱦᱩᱱᱟᱹᱝ ᱨᱩᱣᱟᱹᱲ ᱢᱮ, ᱚᱠᱟ ᱦᱚᱨ? ᱚᱠᱟ ᱦᱚᱨ ᱛᱮ? ᱮ, ᱨᱩᱣᱟᱹᱲ ᱢᱮ, ᱚᱠᱟ ᱥᱮᱱ? ᱚᱱᱛᱮ ᱪᱤᱠᱟᱹᱭᱮᱱᱟ ᱠᱚ? ᱚᱱᱛᱮ ᱫᱚ ᱚᱠᱟ ᱥᱮᱱ ᱵᱮᱱ ᱥᱮᱱᱚᱜ ᱠᱟᱱᱟ? ᱚᱝᱜᱚᱱᱵᱟᱲᱤ᱾ ᱚᱝᱜᱚᱱᱵᱟᱲᱤ ᱢᱟᱱᱮ ᱤᱥᱠᱩᱞ ᱚᱲᱟᱜ᱾ ᱤᱥᱠᱩᱞ ᱚᱲᱟᱜ᱾ ᱦᱳᱭ, ᱤᱥᱠᱩᱞ ᱚᱲᱟᱜ᱾ ᱚᱱᱛᱮ ᱫᱚ ᱵᱟᱝᱟ᱾ ᱟᱫᱚ ᱚᱠᱟ ᱥᱮᱫ? ᱱᱟᱛᱮ᱾ ᱟᱨ ᱫᱟᱱᱟ ᱠᱷᱟᱹᱛᱤᱨ ᱜᱮᱛᱚ? ᱫᱟᱱᱟ ᱠᱷᱟᱹᱛᱤᱨ ᱜᱮ᱾ ᱭᱟ, ᱵᱟᱝᱟ, ᱨᱟᱡᱽᱜᱷᱟᱴ ᱯᱞᱟᱴᱯᱷᱚᱨᱢ ᱥᱮᱱ ᱦᱩᱭᱩᱜᱼᱟ᱾ ᱨᱮᱞ ᱜᱟᱹᱰᱤ ᱛᱮ᱾ ᱩᱠᱩᱨ? ᱦᱮᱸ? ᱚᱠᱟᱨᱮ? ᱚᱠᱟᱨᱮ? ᱦᱳᱭ᱾ ᱪᱤᱞᱤ? ᱯᱷᱤᱞᱢ ᱥᱴᱟᱨ ᱨᱮ ᱠᱚ᱾ ᱪᱮᱫ ᱦᱚᱸ ᱵᱟᱯᱮ ᱵᱟᱲᱟᱭᱟ ᱟᱯᱮ ᱫᱚ᱾ ᱤᱧ ᱯᱟᱸᱡᱟᱧ ᱯᱮ, ᱤᱧ ᱱᱚᱰᱮ ᱢᱩᱨᱟᱵᱤ ᱞᱮᱠᱟᱱᱤᱡ ᱦᱤᱱᱟᱹᱧᱟ, ᱱᱟᱹᱭ ᱫᱟᱹᱲᱤᱭᱟᱭ ᱦᱟᱱᱛᱮ᱾ ᱟᱢ ᱢᱮᱱᱟᱭᱟ ᱢᱟᱲᱟᱝ ᱨᱮ᱾ ᱯᱷᱤᱞᱢ ᱥᱴᱟᱨ ᱨᱮ ᱧᱮᱞ ᱥᱟᱱᱟᱭᱮ ᱠᱟᱱᱟ᱾ ᱫᱮ, ᱤᱧ ᱯᱟᱸᱡᱟᱧ ᱯᱮ, ᱡᱩᱫᱤ ᱵᱟᱧᱪᱟᱣ ᱥᱟᱱᱟᱭᱮᱫ ᱯᱮ᱾ ᱫᱮᱞᱟ, ᱫᱮᱞᱟ, ᱫᱮᱞᱟ᱾ ᱮ, ᱞᱚᱜᱚᱱ ᱦᱤᱡᱩᱜ ᱢᱮ, ᱞᱚᱜᱚᱱ ᱦᱤᱡᱩᱜ ᱢᱮ, ᱪᱚᱞᱚᱢ ᱵᱟᱧᱪᱟᱣ ᱠᱟᱱᱟ᱾ ᱫᱟᱫᱩ ᱥᱟᱨ, ᱪᱚᱞᱚ, ᱤᱭᱟᱹ, ᱫᱟᱱᱟᱭ ᱦᱤᱡᱩᱜ ᱠᱟᱱ ᱫᱚᱭ᱾ ᱫᱟᱱᱟ ᱦᱤᱡᱩᱜ ᱠᱟᱱᱟ? ᱞᱚᱜᱚᱱ ᱫᱟᱱᱟ ᱦᱤᱡᱩᱜ ᱠᱟᱱᱟ, ᱞᱚᱜᱚᱱ ᱫᱟᱹᱲ ᱯᱮ, ᱦᱟᱭ ᱨᱮ, ᱦᱟᱭ ᱨᱮ᱾ ᱩᱱᱤ ᱫᱟᱱᱟ ᱦᱤᱡᱩᱜ ᱠᱟᱱᱟ, ᱚᱠᱟ ᱛᱮᱯᱮ ᱫᱟᱹᱲ ᱠᱟᱜᱼᱟ? ᱡᱚᱦᱟᱨ, ᱥᱟᱨ, ᱤᱭᱟᱹ᱾ ᱡᱚᱦᱟᱨ ᱜᱮ, ᱤᱭᱟᱹ᱾ ᱥᱟᱨ, ᱱᱚᱜᱼᱚᱭ ᱟᱸᱡᱚᱢ ᱵᱤᱱ, ᱦᱮᱸ? ᱦᱳᱭ᱾ ᱨᱟᱡᱽᱜᱷᱟᱴ ᱱᱩᱠᱩᱧ ᱤᱫᱤᱭᱮᱫ ᱠᱚᱣᱟ, ᱨᱟᱡᱽᱜᱷᱟᱴ ᱨᱮᱞ ᱜᱟᱹᱰᱤ ᱴᱷᱮᱱ᱾ ᱨᱟᱡᱽᱜᱷᱟᱴ ᱯᱮ ᱪᱟᱞᱟᱜ ᱠᱟᱱᱟ? ᱨᱮᱞ ᱜᱟᱹᱰᱤ ᱨᱮ ᱫᱩᱲᱩᱵ ᱠᱟᱛᱮ ᱵᱟᱦᱨᱮ ᱫᱤᱥᱚᱢ ᱞᱮ ᱥᱮᱱᱚᱜᱼᱟ᱾ ᱦᱳᱭ, ᱚᱱᱟ ᱫᱟᱱᱟ ᱠᱷᱟᱹᱛᱤᱨ ᱛᱮ᱾ ᱫᱟᱱᱟ ᱠᱷᱟᱹᱛᱤᱨ ᱯᱮ ᱪᱟᱞᱟᱜ ᱠᱟᱱᱟ? ᱟᱨ ᱵᱟᱪᱮᱛᱟ? ᱢᱟᱱᱮ, ᱪᱮᱫ ᱤᱧ ᱞᱟᱹᱭᱟ, ᱢᱟᱱᱮ, ᱢᱟᱲᱟᱝ ᱤᱧ ᱟᱸᱡᱚᱢ ᱞᱮᱫᱼᱟ, ᱛᱟᱨᱟᱥᱤᱧ ᱮ ᱦᱮᱡ ᱞᱮᱱᱟᱭ, ᱵᱩᱡᱷᱟᱹᱣ? ᱟᱪᱪᱷᱟ᱾ ᱩᱱᱤ ᱡᱷᱚᱛᱚ ᱦᱚᱲᱮ ᱜᱚᱡ ᱪᱟᱵᱟ ᱞᱮᱫ ᱠᱚᱣᱟ᱾ ᱦᱮᱸ᱾ ᱛᱚ, ᱱᱤᱭᱟᱹ ᱫᱷᱟᱣ ᱫᱟᱱᱟᱭ ᱦᱤᱡᱩᱜ ᱠᱟᱱᱟᱭ, ᱪᱮ ᱱᱩᱭ ᱦᱚᱸᱭ ᱜᱚᱡ ᱞᱮᱭᱟᱭ ᱪᱮᱛᱟ, ᱚᱱᱟ ᱵᱚᱛᱚᱨ ᱛᱮᱞᱮ ᱥᱮᱱᱚᱜ ᱠᱟᱱᱟᱞᱮ᱾ ᱦᱮᱸ, ᱟᱫᱚ? ᱮ ᱠᱩᱢᱟᱹᱝ, ᱟᱢ ᱫᱚ ᱵᱟᱢ ᱵᱟᱲᱟᱭᱟ᱾ ᱟᱫᱚ ᱪᱮᱫ, ᱟᱢ ᱫᱚ ᱚᱱᱟ ᱵᱟᱠᱷᱨᱟ ᱫᱚ ᱵᱟᱢ ᱫᱟᱹᱲᱟ? ᱚᱱᱟ ᱵᱟᱠᱷᱨᱟ ᱤᱧ ᱫᱚ ᱵᱟᱹᱧ ᱫᱟᱹᱲᱟ᱾ ᱟᱫᱚ ᱪᱮᱫ ᱟᱫᱚ? ᱫᱟᱱᱟ ᱯᱟᱨᱟ ᱥᱠᱩᱞ ᱨᱮ ᱧᱟᱢᱚᱜ ᱠᱟᱱᱟ᱾ ᱥᱠᱩᱞ ᱨᱮ? ᱟᱫᱚ? ᱨᱚᱦᱚᱲᱟᱜ ᱫᱚ ᱯᱩᱨᱟᱹ ᱨᱤᱧ ᱟᱹᱜᱩᱭᱟ᱾ ᱦᱮᱸ᱾ ᱟᱨ ᱡᱩᱫᱤ ᱫᱟᱜᱟᱜ ᱧᱟᱢᱚᱜᱼᱟ, ᱦᱮᱸ, ᱚᱱᱟ ᱫᱚ ᱰᱤᱯᱪᱤ ᱨᱮ᱾ ᱧᱮᱞ ᱯᱮ, ᱦᱮᱸ᱾ ᱟᱯᱮ ᱯᱟᱨᱮᱧ ᱨᱚᱯᱚᱲᱤᱧ ᱟᱸᱡᱚᱢ ᱟᱠᱟᱫ ᱯᱮ ᱦᱟᱸᱰᱮ᱾ ᱦᱮᱸ᱾ ᱚᱠᱟᱨᱮ ᱪᱤᱞᱤ ᱯᱷᱤᱞᱢ ᱥᱴᱟᱨ ᱧᱩᱛᱩᱢᱟᱱᱮ ᱦᱤᱡᱩᱜ ᱠᱟᱱᱟᱭ᱾ ᱪᱤᱞᱤ? ᱩᱱᱤ ᱥᱟᱞᱟᱜ ᱥᱮᱞᱯᱷᱤ ᱞᱟᱹᱜᱤᱫ ᱛᱤᱧ ᱦᱮᱡ ᱟᱠᱟᱱᱟᱹᱧ᱾ ᱢᱟᱱᱮ ᱯᱷᱤᱞᱢ ᱥᱴᱟᱨ ᱧᱩᱛᱩᱢᱟᱱ ᱫᱟᱱᱟ? ᱟᱫᱚ? ᱮ ᱦᱮ, ᱯᱷᱤᱞᱢ ᱥᱴᱟᱨ ᱨᱮ᱾ ᱦᱤᱨᱳ ᱯᱮᱭᱟ, ᱪᱤᱞᱤ ᱦᱚᱸ ᱵᱟᱠᱚ ᱦᱤᱡᱩᱜ ᱠᱟᱱᱟ᱾ ᱦᱟᱹᱱᱤ ᱰᱤᱯᱪᱤ ᱫᱤᱯᱤᱞ ᱟᱛᱮ, ᱦᱟᱹᱭ, ᱵᱟᱠᱥᱚ ᱫᱤᱯᱤᱞ ᱟᱛᱮ᱾ ᱦᱮᱸ᱾ ᱞᱮᱠᱤᱱ ᱠᱤᱱ ᱪᱟᱞᱟᱜᱼᱟ ᱡᱚᱲᱮᱥᱚᱨ᱾ ᱦᱟᱹᱱᱤ ᱵᱩᱨᱮ ᱟᱹᱜᱩ ᱟᱠᱟᱫ᱾ ᱪᱮᱫ ᱯᱮ ᱪᱟᱹᱞᱩ ᱟᱠᱟᱫ ᱚᱱᱟ? ᱫᱟᱱᱟ, ᱫᱟᱱᱟᱭ ᱦᱤᱡᱩᱜ ᱠᱟᱱ ᱫᱚ᱾ ᱪᱤᱞᱤ ᱫᱟᱱᱟ ᱯᱷᱟᱱᱟ ᱦᱚᱸ ᱵᱟᱭ ᱦᱤᱡᱩᱜ ᱠᱟᱱᱟ᱾ ᱭᱟ, ᱦᱚᱭ ᱫᱟᱜ ᱦᱤᱡᱩᱜ ᱠᱟᱱᱟ᱾ ᱵᱟᱠᱚ ᱵᱩᱡᱷᱟᱹᱣ ᱮᱫᱟ, ᱱᱩᱠᱩ ᱚᱠᱟ ᱛᱮᱠᱚ ᱪᱟᱞᱟᱜ ᱠᱟᱱᱟ? ᱢᱟᱱᱮ, ᱦᱚᱭ ᱫᱟᱜ? ᱦᱚᱭ ᱫᱟᱜ ᱦᱤᱡᱩᱜ ᱠᱟᱱᱟ᱾ ᱢᱟᱱᱮ, ᱚᱠᱟ ᱫᱤᱥᱚᱢ ᱨᱮᱱᱟᱜ ᱪᱚ ᱧᱩᱛᱩᱢᱟᱜ ᱠᱚ ᱫᱟᱱᱟ᱾ ᱟᱫᱚ ᱚᱱᱟ ᱯᱮ ᱵᱩᱡᱷᱟᱹᱣ ᱠᱮᱜᱼᱟ ᱯᱮ, ᱫᱟᱱᱟᱭ ᱦᱤᱡᱩᱜ ᱠᱟᱱᱟ᱾ ᱚᱠᱚᱭ ᱰᱤᱯᱪᱤ, ᱚᱠᱚᱭ ᱵᱩᱨᱮ ᱟᱹᱜᱩ ᱠᱟᱛᱮ ᱯᱮ ᱪᱟᱞᱟᱜ ᱠᱟᱱᱟ ᱟᱹᱜᱩ᱾ ᱢᱟᱱᱮ ᱤᱭᱟᱹ, ᱦᱚᱭ ᱫᱟᱜ ᱨᱮᱱᱟᱜ ᱧᱩᱛᱩᱢ ᱜᱮ ᱫᱟᱱᱟ ᱫᱚ? ᱦᱚᱭ ᱫᱟᱜ ᱧᱩᱛᱩᱢ ᱜᱮ ᱫᱟᱱᱟ᱾ ᱢᱟᱲᱟᱝ ᱦᱮᱡ ᱞᱮᱱᱟ ᱦᱩᱰᱦᱩᱰ᱾ ᱟᱪᱪᱷᱟ, ᱦᱩᱰᱦᱩᱰ, ᱚᱱᱟ ᱦᱚᱸᱛᱚ ᱦᱚᱭ ᱵᱟᱹᱨᱰᱩ᱾ ᱦᱚᱸ, ᱚᱱᱟ ᱦᱚᱭ ᱵᱟᱹᱨᱰᱩ᱾ ᱤᱱᱟᱹ ᱢᱟᱲᱟᱝ ᱨᱮᱢᱟ ᱜᱟᱰᱜᱩᱰ᱾ ᱦᱟᱹᱴᱤᱭᱟ ᱛᱤᱨᱩᱵ ᱢᱮ᱾ ᱚ, ᱜᱟᱰᱜᱩᱰ, ᱡᱟᱦᱟᱱᱟᱜ ᱜᱮᱢ ᱞᱟᱹᱭ ᱜᱤᱰᱤ ᱠᱟᱜ ᱠᱟᱱᱟ᱾ ᱯᱷᱚᱱᱤ ᱦᱮᱡ ᱞᱮᱱ ᱛᱟᱦᱮᱸᱫ ᱤᱱᱟᱹ ᱯᱚᱨᱮ ᱫᱚ᱾ ᱚ, ᱯᱷᱚᱱᱤ ᱵᱟ? ᱯᱷᱚᱱᱤ᱾ ᱚ᱾ ᱧᱩᱛᱩᱢᱟᱜ ᱠᱟᱱᱟ ᱠᱚ, ᱱᱩᱠᱩ ᱥᱟᱶ ᱥᱚᱨᱠᱟᱨ ᱦᱚᱸ ᱪᱮᱫ ᱮᱢ ᱢᱮᱛᱟᱭᱟ? ᱟᱹᱣᱦᱟᱹ ᱜᱮᱠᱚ ᱧᱩᱛᱩᱢ ᱜᱤᱰᱤ ᱚᱱᱟ ᱠᱟᱜ ᱠᱟᱱᱟ᱾ ᱜᱮᱛᱚ ᱮᱴᱠᱮᱴᱚᱬᱮ ᱢᱟ, ᱯᱷᱚᱱᱤ, ᱦᱟᱰᱦᱩᱰ, ᱜᱩᱰᱜᱩᱰ, ᱰᱟᱭᱨᱮᱠᱴ ᱵᱟᱠᱚ ᱫᱟᱱᱟ, ᱞᱟᱹᱭᱟ᱾ ᱭᱟ, ᱪᱮᱫ ᱚᱠᱚᱭ ᱠᱚ ᱵᱷᱟᱵᱮ? ᱤᱱᱟᱹ ᱯᱚᱨᱮ ᱯᱮ ᱧᱩᱛᱩᱢᱟᱜ ᱨᱚᱦᱚᱲ ᱫᱟᱠᱟ, ᱡᱤᱞ ᱩᱛᱩ, ᱢᱮᱨᱚᱢ ᱞᱟᱡ, ᱥᱩᱠᱨᱤ ᱫᱮᱭᱟ᱾ ᱥᱚᱨᱠᱟᱨ ᱦᱚᱸ ᱪᱮᱫ ᱮᱢ ᱢᱮᱛᱟ ᱠᱚᱣᱟ? ᱚᱱᱟ ᱜᱮ ᱵᱟᱝ ᱵᱩᱡᱷᱟᱹᱜ ᱠᱟᱱᱟ ᱥᱮ᱾ ᱫᱟᱱᱟ, ᱫᱟᱱᱟ ᱱᱟᱹᱠᱤᱱ ᱠᱤᱱ ᱵᱩᱡᱷᱟᱹᱣ ᱠᱮᱜᱼᱟ, ᱫᱟᱱᱟ ᱡᱚᱢᱟᱜ ᱫᱟᱱᱟ ᱧᱟᱢᱚᱜᱼᱟ᱾ ᱚᱱᱟ ᱠᱷᱟᱹᱛᱤᱨ ᱰᱮᱠᱪᱤ ᱥᱟᱵ᱾ ᱰᱮᱠᱪᱤ ᱥᱟᱵ ᱠᱟᱛᱮ᱾ ᱤᱧ ᱢᱳᱵᱟᱭᱤᱞ ᱥᱟᱵ ᱠᱟᱛᱮ ᱞᱤᱧ ᱫᱟᱹᱲ ᱦᱮᱡ ᱠᱟᱱᱟ᱾ ᱥᱮᱞᱯᱷᱤ ᱩᱴᱷᱟᱹᱜ ᱵᱟᱠᱷᱨᱟ ᱫᱟᱱᱟᱭ ᱞᱟᱹᱭᱮᱜᱼᱟ, ᱫᱟᱱᱟ ᱤᱭᱟᱹ ᱯᱷᱤᱞᱢ ᱥᱴᱟᱨ᱾ Film star. ᱟᱹᱞᱤᱧ ᱞᱤᱧ ᱵᱩᱡᱷᱟᱹᱣᱮᱜᱼᱟ ᱫᱟᱱᱟ ᱢᱟᱱᱮ ᱫᱟᱨᱟᱥᱤᱧ ᱞᱮᱠᱟ᱾ ᱫᱟᱨᱟᱥᱤᱧ ᱦᱚᱲᱮ ᱜᱚᱜᱚᱡ ᱜᱚᱜᱚᱡ ᱠᱟᱱᱟ᱾ ᱟᱫᱚ ᱵᱤᱱ ᱩᱴᱷᱟᱹᱜ ᱠᱟᱱᱟ ᱛᱟᱢᱤᱞᱱᱟᱰᱩ᱾ ᱛᱟᱢᱤᱞᱱᱟᱰᱩ ᱠᱟᱹᱢᱤ ᱚᱱᱛᱮ ᱨᱮ ᱢᱤᱫ ᱥᱮᱨᱢᱟ ᱜᱟᱱ ᱛᱟᱦᱮᱸ ᱠᱟᱛᱮ᱾ ᱜᱷᱮᱴ ᱢᱚᱴ ᱠᱚ ᱥᱟᱱᱟ ᱟᱹᱜᱩ ᱠᱟᱛᱮ᱾ ᱢᱟᱱᱮ ᱱᱚᱣᱟ ᱫᱚ ᱛᱚᱵᱮ ᱦᱚᱭ ᱵᱟᱹᱨᱰᱩ᱾ ᱦᱚᱭ ᱵᱟᱹᱨᱰᱩ ᱦᱤᱡᱩᱜ ᱠᱟᱱᱟ᱾ ᱪᱚᱞᱚ, ᱨᱩᱣᱟᱹᱲ ᱯᱮ, ᱪᱚᱞᱚ ᱚᱲᱟᱜ ᱥᱮᱱ, ᱪᱚᱞᱚ᱾ ᱚᱲᱟᱜ ᱥᱮᱫ, ᱚᱲᱟᱜ ᱪᱟᱞᱟᱣ, ᱚᱲᱟᱜ ᱨᱮᱢᱟ ᱩᱱᱩᱢᱚᱜᱼᱟ ᱞᱮ ᱪᱮᱫ? ᱯᱟᱠᱟ ᱚᱲᱟᱜ ᱛᱟᱯᱮ ᱥᱮ ᱵᱩᱥᱩᱵ ᱚᱲᱟᱜ? ᱤᱭᱟᱹ, ᱵᱩᱥᱩᱵ ᱚᱲᱟᱜ᱾ ᱵᱩᱥᱩᱵ ᱚᱲᱟᱜ᱾ ᱦᱮᱸ᱾ ᱪᱚᱞᱚ, ᱟᱫᱚ ᱱᱚᱰᱮ ᱤᱧ ᱥᱠᱩᱞ ᱚᱲᱟᱜ ᱨᱮᱧ ᱴᱷᱤᱠ ᱠᱟᱜᱼᱟ᱾ ᱡᱚᱛᱚ ᱥᱠᱩᱞ ᱚᱸᱰᱮ, ᱚᱲᱟᱜ ᱵᱟᱝ? ᱦᱳᱭ᱾ ᱮ ᱥᱟᱨ, ᱤᱭᱟᱹ, ᱥᱠᱩᱞ ᱚᱲᱟᱜ ᱫᱚ ᱫᱟᱭᱤᱛᱛᱚ ᱨᱮᱫᱚ ᱟᱹᱵᱤᱱ ᱦᱮᱱᱟᱜ ᱵᱤᱱᱟ᱾ ᱤᱧ ᱢᱤᱱᱟᱹᱧᱟ ᱯᱟᱨᱟ, ᱚᱸᱰᱮ ᱡᱚᱛᱚ ᱥᱤᱜᱽᱱᱮᱪᱟᱨ ᱦᱩᱭᱩᱜᱼᱟ᱾ ᱪᱚᱞᱚ᱾ ᱟᱪᱪᱷᱟ, ᱟᱪᱪᱷᱟ, ᱚᱸᱰᱮ, ᱚᱱᱟ ᱯᱟᱠᱟ ᱚᱲᱟᱜ ᱨᱮ ᱡᱚᱛᱚ ᱦᱚᱲ ᱯᱟᱠᱟ ᱚᱲᱟᱜ ᱨᱮ ᱡᱚᱛᱚ ᱦᱚᱲ ᱠᱚ ᱛᱟᱦᱮᱱᱟ᱾ ᱚᱠᱚᱭᱟᱜ ᱵᱩᱥᱩᱵ ᱚᱲᱟᱜ ᱨᱮ ᱡᱚᱛᱚ ᱦᱚᱲ ᱠᱚ ᱵᱟᱠᱷᱟᱡ ᱦᱚᱭ ᱚᱴᱟᱝ ᱠᱚᱣᱟ᱾ ᱦᱚᱭ ᱚᱴᱟᱝ ᱠᱚᱣᱟ᱾ ᱟᱨ ᱩᱱᱟᱹᱜ ᱰᱷᱮᱨ ᱢᱮᱱᱟᱜ ᱫᱚ᱾ ᱵᱟᱝ, ᱥᱟᱨ, ᱡᱚᱢᱟᱜ ᱠᱚ ᱪᱮᱫ ᱠᱚ ᱧᱟᱢᱚᱜ ᱠᱟᱱᱟ? ᱡᱚᱛᱚ, ᱛᱟᱵᱮᱱ, ᱪᱤᱱᱤ, ᱵᱩᱴ᱾ ᱚᱱᱟ ᱵᱮᱥ ᱵᱮᱥᱟᱜ᱾ ᱦᱳᱭ᱾ ᱚᱱᱟ ᱤᱭᱟᱹ, ᱚᱱᱟ ᱵᱟᱝ, ᱚᱸᱰᱮ ᱫᱚ ᱤᱭᱟᱹ ᱵᱟᱝ, ᱤᱭᱟᱹ᱾ ᱚᱸᱰᱮ ᱫᱚ ᱵᱟᱝ ᱪᱟᱹᱞᱩᱜᱼᱟ᱾ ᱦᱟᱯᱮ ᱥᱮ, ᱚᱱᱟ ᱡᱮ ᱞᱮᱸᱰᱮᱛ ᱞᱮᱠᱟ ᱠᱚ ᱤᱭᱟᱹ ᱛᱩᱞ ᱫᱚ, ᱚᱱᱟ ᱠᱚ ᱧᱟᱢᱚᱜ ᱠᱟᱱᱟ᱾ ᱢᱤᱜᱤ, ᱢᱤᱜᱤ᱾ ᱢᱤᱜᱤ᱾ ᱚᱱᱟ ᱠᱚ ᱢᱤᱜᱤ ᱧᱟᱢᱚᱜ ᱠᱟᱱᱟ᱾ ᱟᱨ ᱪᱟᱣᱢᱤᱱ᱾ ᱥᱟᱨ, ᱤᱭᱟᱹ, ᱦᱟᱺᱰᱤ ᱥᱮᱛᱟᱜ ᱨᱮᱯᱮ ᱮᱢᱚᱜᱼᱟ ᱥᱮ? ᱦᱟᱺᱰᱤ ᱫᱚ ᱵᱟᱠᱚ ᱮᱢᱚᱜᱼᱟ᱾ ᱟᱸᱡᱚᱢ ᱢᱮ, ᱚᱸᱰᱮ ᱫᱚ ᱵᱟᱠᱚ ᱫᱮᱡᱚᱜᱼᱟ᱾ ᱱᱚᱸᱰᱮᱧ ᱥᱟᱦᱚᱵᱼᱟ ᱦᱟᱸᱜ, ᱦᱟᱺᱰᱤ ᱥᱮᱛᱟᱜ ᱨᱮ᱾ ᱥᱮᱛᱟᱜ ᱨᱮ ᱪᱚᱞᱚ᱾ ᱵᱟᱝᱟ, ᱫᱟᱜ ᱠᱚᱫᱚ ᱨᱮᱭᱟᱲ ᱜᱮᱫᱚ ᱯᱟᱹᱨᱣᱟᱹ ᱧᱟᱢᱚᱜᱼᱟ ᱥᱮ ᱵᱟᱝᱟ? ᱟᱢ ᱫᱚ ᱚᱠᱟᱨᱮᱢ ᱫᱮᱡᱚᱜ ᱠᱟᱱᱟ? ᱟᱢ ᱫᱚ ᱛᱟᱲᱟᱢ ᱢᱮᱥᱮ᱾ ᱚᱱᱠᱟ ᱫᱚ ᱵᱟᱭ ᱜᱟᱱᱚᱜᱼᱟ᱾ ᱱᱚᱰᱮ ᱮᱱᱟ ᱠᱷᱚᱱ ᱵᱟᱠᱥᱚ ᱫᱤᱯᱤᱞ ᱫᱤᱯᱤᱞ ᱞᱟᱸᱜᱟ ᱪᱟᱵᱟᱭᱮᱱᱟ, ᱚᱱᱟᱛᱮ ᱫᱩᱲᱩᱵ ᱞᱟᱜᱟᱜ᱾ ᱱᱚᱰᱮ ᱫᱩᱲᱩᱵ ᱢᱮ, ᱛᱟᱲᱟᱢ ᱛᱮ ᱪᱟᱞᱟᱜ ᱢᱮ ᱟᱢ ᱫᱚ᱾ ᱤᱧ ᱫᱚ ᱛᱟᱭᱚᱢ᱾ ᱫᱟᱹᱲ ᱞᱟᱸᱜᱟ ᱟᱠᱟᱱ ᱫᱚ᱾ ᱪᱚᱞᱚ, ᱪᱚᱞᱚ, ᱥᱠᱩᱞ ᱚᱲᱟᱜ ᱪᱚᱞᱚ᱾ ᱦᱟᱯᱮ, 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 ᱟᱬᱜᱚᱱ ᱯᱮ᱾ ᱤᱭᱟᱹ, ᱡᱚᱛᱚ ᱦᱚᱲ, ᱦᱳᱭ, ᱟᱹᱵᱤᱱ ᱥᱩᱢᱩᱝ ᱱᱚᱣᱟ ᱡᱤᱱᱤᱥ ᱛᱮᱫ ᱤᱫᱤ ᱵᱤᱱ, ᱦᱮᱸ? ᱤᱫᱤᱭᱮᱫᱼᱟ ᱞᱤᱧ, ᱪᱚᱞᱚ᱾ ᱟᱞᱮ ᱛᱟᱲᱟᱢ ᱛᱮᱞᱮ ᱦᱤᱡᱩᱜ ᱯᱮ, ᱦᱮᱞᱟ᱾ ᱦᱚᱸ᱾ ᱚᱸᱰᱮ ᱥᱤᱜᱽᱱᱮᱪᱟᱨ ᱦᱩᱭᱩᱜᱼᱟ ᱟᱨ ᱪᱮᱫ ᱪᱮᱫ ᱨᱤᱞᱤᱯ ᱠᱚ ᱱᱟᱜ ᱦᱤᱡᱩᱜ ᱠᱟᱱᱟ, ᱴᱷᱤᱠ ᱜᱮᱭᱟ᱾ ᱥᱚᱨᱠᱟᱨ ᱮ ᱵᱮᱵᱚᱥᱛᱷᱟ ᱟᱠᱟᱫᱟ᱾ ᱡᱚᱛᱚ ᱯᱮ ᱮᱢᱟ ᱞᱮᱭᱟ? ᱤᱭᱟᱹ, ᱨᱤᱞᱤᱯ ᱵᱟᱠᱷᱨᱟ ᱜᱮ ᱠᱟᱹᱴᱤᱡ, ᱤᱭᱟᱹ, ᱦᱟᱺᱰᱤ ᱨᱤᱞᱤᱯ ᱛᱮ ᱛᱤᱥ ᱠᱚ ᱤᱭᱟᱹᱭᱟ? ᱦᱟᱺᱰᱤ, ᱴᱷᱤᱠ ᱜᱮᱭᱟ, ᱞᱟᱹᱭᱟ ᱠᱚ᱾ ᱦᱟᱺᱰᱤ ᱵᱟᱭ ᱧᱩᱭ ᱞᱮᱠᱷᱟᱱ ᱢᱤᱫ ᱱᱚᱰᱮ ᱵᱟᱭ ᱵᱟᱧᱪᱟᱜᱼᱟ᱾ ᱚᱱᱟ ᱩᱰᱟᱹᱱ ᱛᱮ ᱦᱟᱺᱰᱤ ᱟᱹᱜᱩ ᱫᱚ ᱥᱩᱵᱤᱫᱷᱟ ᱜᱮᱭᱟ, ᱪᱮᱛᱟᱱ ᱨᱮᱢ ᱞᱤᱠ ᱜᱚᱫ ᱠᱟᱜᱼᱟ, ᱱᱟᱰᱮᱢ ᱪᱟᱦᱟᱵᱟ, ᱡᱚᱛᱚ ᱡᱚᱨᱚᱜᱼᱟ ᱟᱢᱟᱜ ᱢᱚᱪᱟ ᱨᱮ᱾ ᱟᱪᱪᱷᱟ, ᱟᱹᱰᱤ ᱥᱩᱵᱤᱫᱷᱟ ᱵᱟᱝ ᱥᱮ? ᱰᱟᱭᱨᱮᱠᱴ᱾ ᱤᱱᱟᱹ ᱠᱷᱟᱱ ᱚᱠᱚᱭ ᱮᱢ ᱦᱟᱹᱴᱤᱧ ᱦᱚᱸ ᱵᱟᱝ ᱦᱩᱭᱩᱜᱼᱟ᱾ ᱟᱫᱚ ᱚᱱᱟ ᱥᱚᱨᱠᱟᱨ ᱟᱯᱮ ᱞᱟᱹᱭᱟᱭ ᱯᱮ ᱠᱟᱹᱴᱤᱡ, ᱢᱟᱱᱮ, ᱴᱷᱤᱠ ᱜᱮᱭᱟ, ᱴᱷᱤᱠ ᱜᱮᱭᱟ᱾ ᱟᱹᱫᱤᱵᱟᱹᱥᱤ ᱮᱨᱤᱭᱟ ᱨᱮᱫᱚ ᱟᱵᱚ ᱡᱟᱦᱟᱸ ᱠᱚᱨᱮ ᱦᱮᱱᱟᱜ ᱠᱚᱣᱟ, ᱦᱟᱺᱰᱤ ᱠᱚᱠᱚ ᱧᱩᱭᱟ, ᱩᱱᱠᱩ ᱫᱚ ᱩᱰᱟᱹᱱ ᱛᱮ ᱚᱱᱟ ᱛᱟᱵᱮᱱ ᱪᱤᱱᱤ ᱠᱚ ᱵᱚᱫᱚᱞ ᱛᱮ ᱦᱟᱺᱰᱤ ᱠᱚᱦᱚᱸ ᱠᱚ ᱮᱢᱚᱜ ᱠᱷᱟᱱ ᱫᱚ ᱱᱟᱯᱟᱭ ᱠᱚᱜᱼᱟ᱾ ᱡᱟᱦᱟᱸ ᱠᱟᱱ ᱜᱮ, ᱦᱟᱸᱰᱮ ᱜᱤᱫᱽᱨᱟᱹᱧ ᱫᱟᱹᱲ ᱵᱟᱜᱮ ᱦᱚᱴᱚ ᱟᱠᱟᱫᱮ ᱛᱤᱧᱟ, ᱱᱤᱱ ᱢᱟᱨᱟᱝ ᱜᱤᱫᱽᱨᱟᱹ᱾ ᱟᱪᱪᱷᱟ, ᱟᱪᱪᱷᱟ᱾ ᱫᱩ, ᱫᱩ, ᱥᱮᱱᱚᱜ ᱢᱮ ᱛᱚᱵᱮ, ᱫᱩ ᱢᱟᱲᱟᱝ᱾ ᱪᱚᱞᱚ, ᱪᱚᱞᱚ, ᱦᱟᱸᱰᱮ ᱥᱠᱩᱞ ᱚᱲᱟᱜ ᱪᱚᱞᱚ᱾ ᱦᱮᱸ, ᱫᱩ, ᱥᱮᱱᱚᱜ ᱢᱮ, ᱫᱩ᱾ ᱥᱠᱩᱞ ᱚᱲᱟᱜ ᱪᱚᱞᱚ, ᱦᱮᱸ? ᱪᱚᱞᱚ, ᱫᱟᱠᱟ ᱤᱧ ᱟᱹᱰᱤ ᱡᱳᱨᱮ ᱨᱟᱹᱜᱤᱭᱮᱱᱟ ᱢᱟᱥᱮ᱾ ᱟᱹᱰᱤ ᱡᱳᱨᱮ ᱨᱟᱹᱜᱤᱭᱮᱱᱟ᱾ ᱦᱤᱡᱩᱜ ᱯᱮ᱾ ᱪᱚᱞᱚ, ᱫᱮᱞᱟ, ᱫᱮᱞᱟ᱾